ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱛᱮᱦᱮᱧ ᱚᱠᱚᱭ ᱢᱮᱨᱣᱟ ᱠᱤᱰᱱᱮᱯᱤᱝ ᱦᱩᱭ ᱠᱟᱱ, ᱚᱱᱟ ᱨᱮᱱ ᱥᱟᱨᱟ ᱥᱟᱨᱟ ᱵᱚᱥ ᱫᱚ ᱧᱮᱞ ᱧᱟᱢᱚᱜ ᱠᱟᱱᱟ ᱥᱟᱱᱟᱛ ᱢᱟᱨᱟᱱᱰᱤ᱾ ᱪᱮᱫ ᱩᱱᱤ ᱩᱯᱚᱨ ᱨᱮ ᱪᱮᱫ ᱪᱤᱠᱟᱹ ᱦᱩᱭᱩᱜ ᱡᱟᱹᱨᱩᱲ ᱠᱟᱱᱟ? ᱟᱠᱷᱤᱨ ᱯᱩᱞᱤᱥ ᱯᱨᱚᱥᱟᱥᱚᱱ ᱡᱚᱵ ᱠᱤ ᱤᱱᱟᱹᱜ ᱵᱚᱱ ᱟᱱᱫᱳᱞᱚᱱ ᱠᱮᱫᱟ ᱟᱨ ᱛᱮᱦᱮᱧ ᱩᱱᱤ ᱵᱟᱠᱚ ᱟᱨᱮᱥᱴ ᱮᱫᱮ ᱠᱟᱱᱟ, ᱪᱮᱫᱟᱜ? ᱪᱮᱫ ᱟᱵᱚ ᱛᱷᱤᱨ ᱵᱚᱱ ᱛᱟᱦᱮᱱᱟ? ᱚᱱᱟ ᱠᱚ ᱞᱟᱹᱜᱤᱫ ᱛᱮ ᱩᱱᱤ ᱟᱨᱮᱥᱴ ᱟᱹᱰᱤ ᱡᱟᱹᱨᱩᱲ ᱜᱮᱭᱟ᱾ ᱟᱨ ᱚᱱᱟ ᱠᱚ ᱞᱟᱹᱜᱤᱫ ᱫᱚ, ᱩᱱᱤ ᱟᱨᱮᱥᱴ ᱞᱟᱹᱜᱤᱫ ᱫᱚ ᱯᱨᱚᱥᱟᱥᱚᱱᱟᱜ ᱠᱟᱹᱢᱤ ᱠᱟᱱᱟ, ᱞᱮᱠᱤᱱ ᱯᱨᱚᱥᱟᱥᱚᱱ ᱛᱮᱦᱮᱧ ᱫᱟᱵᱟᱣ ᱪᱮᱫ ᱞᱮᱠᱟ ᱵᱚᱱ ᱮᱢᱟ ᱠᱚᱣᱟ? ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱨᱟᱡᱽᱢᱚᱦᱚᱞ ᱯᱚᱨᱤᱡᱳᱡᱚᱱᱟ ᱡᱟᱯᱟᱜ ᱟᱹᱛᱩ ᱵᱷᱮᱨᱮᱱᱰᱟ ᱯᱷᱩᱴᱵᱚᱞ ᱰᱟᱹᱦᱤ ᱨᱮ ᱟᱹᱰᱤ ᱥᱟᱸᱜᱮ ᱟᱹᱫᱤᱵᱟᱹᱥᱤ ᱥᱟᱱᱛᱟᱲ ᱦᱚᱯᱚᱱ ᱦᱚᱞᱟ ᱢᱤᱫ ᱡᱚᱢᱮᱞᱟᱭ ᱨᱮᱠᱚ ᱥᱮᱞᱮᱫ ᱞᱮᱱᱟ᱾ ᱡᱚᱢᱮᱞᱟᱭ ᱨᱮᱭᱟᱜ ᱡᱚᱥ ᱜᱮ ᱦᱩᱭᱩᱜ ᱠᱟᱱᱟ ᱡᱤᱣᱤ ᱪᱟᱞᱟᱜ ᱢᱟᱭᱟᱝ ᱞᱤᱸᱜᱤᱜ ᱨᱮᱦᱚᱸ ᱟᱠᱚᱣᱟᱜ ᱪᱟᱥ ᱡᱩᱢᱤ ᱫᱚ ECL ᱟᱜ ᱛᱤᱨᱮ ᱵᱟᱝ ᱠᱚ ᱪᱟᱞᱟᱜ᱾ ᱚᱱᱟ ᱥᱟᱶ ᱥᱟᱶᱛᱮ ᱯᱟᱨᱚᱢᱮᱱ 2 ᱦᱟᱯᱛᱟ ᱢᱟᱲᱟᱝ ᱥᱟᱶᱛᱟ ᱥᱩᱥᱟᱹᱨᱤᱭᱟᱹ ᱢᱟᱱᱚᱛᱟᱱ ᱨᱚᱵᱤᱞᱟᱞ ᱦᱮᱢᱵᱨᱚᱢ ᱥᱟᱶᱛᱮ ᱟᱡ ᱨᱮᱱ ᱵᱟᱨ ᱡᱚᱱᱟ ᱜᱟᱛᱮ ᱠᱤᱰᱱᱟᱯ ᱥᱮ ᱜᱚᱢᱯᱷᱟᱲ ᱫᱟᱹᱵᱤ ᱨᱮ ᱡᱚᱯᱚᱲ ᱢᱮᱱᱟᱭ ᱵᱟᱵᱩᱯᱩᱨ ᱨᱮᱱ ᱥᱚᱱᱚᱛ ᱢᱟᱱᱰᱤ ᱥᱟᱶᱛᱮ ᱟᱡ ᱨᱮᱱ ᱜᱮᱝ ᱱᱤᱛ ᱦᱟᱹᱵᱤᱡ ᱯᱩᱞᱤᱥ ᱵᱟᱝ ᱠᱚ ᱜᱨᱮᱯᱛᱟᱨ ᱟᱠᱟᱫ ᱠᱚᱣᱟ᱾ ᱚᱱᱟ ᱞᱟᱹᱭᱛᱮ ᱥᱟᱱᱟᱢ ᱞᱮᱠᱟᱱᱟᱜ ᱠᱚ ᱜᱟᱞᱢᱟᱨᱟᱣ ᱜᱚᱴᱟ ᱠᱮᱫᱟ᱾ ᱛᱟᱞᱡᱷᱟᱨᱤ ᱟᱛᱳ ᱨᱮᱱ ᱟᱛᱳ ᱢᱩᱠᱷᱤᱭᱟᱹ ᱯᱩᱞᱤᱥ ᱦᱟᱸᱥᱫᱟ ᱡᱮᱞᱮᱠᱟ ᱵᱷᱟᱵᱛᱮ ᱯᱨᱚᱥᱟᱥᱚᱱ ᱯᱟᱦᱴᱟ ᱠᱷᱚᱱ ᱠᱚ ᱡᱤᱨᱟᱹᱣ ᱟᱠᱟᱫᱮᱭᱟ, ᱚᱱᱟ ᱞᱟᱹᱭᱛᱮ ᱨᱚᱵᱤᱞᱟᱞ ᱦᱮᱢᱵᱨᱚᱢ ᱮ ᱞᱟᱹᱭ ᱟᱠᱟᱫᱟ, SPT act fifth schedule ᱮᱞᱟᱠᱟ ᱨᱮ ᱟᱹᱱᱟᱹᱲᱤ ᱮᱸᱜᱟ ᱠᱟᱹᱴᱩᱵ ᱨᱮ ᱫᱚᱦᱚ ᱠᱟᱛᱮ ᱯᱨᱚᱥᱟᱥᱚᱱ ᱠᱚ ᱠᱟᱹᱢᱤ ᱠᱟᱱᱟ ᱢᱮᱱᱛᱮ ᱦᱚᱸ ᱩᱱᱤ ᱫᱚᱭ ᱞᱟᱹᱞᱤᱥ ᱟᱠᱟᱫᱟ᱾ ᱦᱚᱞᱟᱱᱟᱜ ᱚᱱᱟ ᱫᱩᱯᱲᱩᱵ ᱫᱚ ᱵᱷᱮᱨᱮᱱᱰᱟ ᱟᱛᱳ ᱢᱩᱠᱷᱤᱭᱟᱹ ᱛᱟᱞᱟᱢᱟᱹᱭ ᱦᱮᱢᱵᱨᱚᱢ ᱦᱚᱛᱮᱛᱮ ᱦᱩᱭ ᱥᱟᱹᱛ ᱮᱱᱟ᱾ ᱟᱨ ᱚᱱᱟ ᱫᱩᱯᱲᱩᱵ ᱨᱮ ᱢᱟᱹᱡᱷᱤ ᱯᱟᱨᱜᱟᱱᱟ ᱥᱚᱨᱫᱟᱨ ᱥᱚᱝᱜᱷᱚ ᱨᱮᱱ ᱯᱨᱚᱫᱮᱥ ᱚᱫᱽᱫᱷᱚᱠᱠᱷᱚ ᱵᱟᱵᱩᱞᱟᱞ ᱢᱟᱨᱟᱱᱰᱤ, ᱚᱱᱤᱛᱟ ᱥᱚᱨᱮᱱ, ᱯᱚᱴᱣᱟᱨᱤ ᱢᱟᱨᱟᱱᱰᱤ, ᱥᱤᱵᱞᱟᱞ ᱢᱟᱨᱟᱱᱰᱤ, ᱞᱚᱠᱷᱚᱱ ᱴᱩᱰᱩ ᱥᱟᱶᱛᱮ ᱟᱹᱰᱤ ᱥᱟᱸᱜᱮ ᱦᱚᱲ ᱥᱮᱴᱮᱨ ᱠᱚ ᱛᱟᱦᱮᱸ ᱠᱟᱱᱟ᱾ इसलिए अभी ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨ ᱠᱤᱥᱠᱩ ᱟᱨ हम लोग एकजुट हो चुके हैं, आपका परिणाम जान चुके हैं, आपका काले कारनामे जान चुके हैं, इसलिए सपने देखना बंद कर दे। और क्या पता शायद आज रात से ही आपका सपना देखना बंद हो जाएगा। ᱟᱫᱚ ᱟᱹᱰᱤ ᱟᱹᱰᱤ ᱥᱟᱨᱦᱟᱣ᱾ ᱠᱟᱛᱷᱟ ᱯᱮ ᱟᱸᱡᱚᱢ ᱠᱮᱫ, ᱱᱚᱣᱟ ᱫᱚ ᱢᱤᱫᱴᱮᱱ ᱩᱱᱠᱩ ᱵᱩᱡᱷᱟᱹᱣ ᱦᱚᱪᱚ ᱠᱚ ᱞᱟᱹᱜᱤᱫ ᱤᱧ ᱨᱚᱲ ᱞᱮᱫᱟ᱾ ᱡᱮᱢᱚᱱ ᱩᱱᱠᱩ ᱥᱟᱦᱮᱵ ᱠᱚ ᱵᱩᱡᱷᱟᱹᱣ, ᱩᱱᱠᱩ ᱞᱟᱹᱴᱩ ᱞᱟᱡ ᱠᱚ ᱡᱮᱢᱚᱱ ᱠᱚ ᱵᱩᱡᱷᱟᱹᱣ ᱠᱤ ᱱᱩᱠᱩ ᱫᱚ ᱪᱮᱫ ᱠᱚ ᱨᱚᱲ ᱮᱫᱟ, ᱪᱮᱫ ᱠᱚ ᱪᱤᱠᱟᱹᱭ ᱫᱟ, ᱦᱚᱲ ᱫᱚ ᱵᱟᱠᱚ ᱵᱩᱡᱷᱟᱹᱣᱟ ᱛᱚ᱾ ᱚᱱᱟ ᱤᱭᱟᱹᱛᱮ ᱱᱩᱠᱩ ᱫᱚ ᱨᱚᱲ ᱧᱚᱜ ᱠᱤᱫᱟᱹᱧ᱾ ᱟᱫᱚ ᱟᱹᱰᱤ ᱟᱨ ᱟᱭᱢᱟ ᱟᱭᱢᱟ ᱥᱟᱨᱦᱟᱣ᱾ ᱱᱚᱰᱮ ᱡᱚᱛᱚ ᱵᱚᱱ ᱡᱟᱨᱣᱟᱭᱮᱱᱟ, ᱢᱮᱱᱠᱷᱟᱱ ᱟᱥᱚᱜ ᱠᱟᱹᱱᱟᱹᱧ ᱱᱚᱣᱟ ᱞᱟᱹᱜᱤᱫ ᱡᱮᱢᱚᱱ ᱡᱟᱭᱜᱟ ᱞᱟᱹᱜᱤᱫ ᱫᱚ ᱱᱚᱝᱠᱟ ᱱᱚᱵᱚᱛ ᱟᱞᱚ ᱦᱤᱡᱩᱜ, ᱡᱮᱢᱚᱱ ᱫᱩᱲᱩᱵ ᱧᱟᱯᱟᱢᱚᱜ ᱵᱚᱱ, ᱠᱤ ᱥᱟᱱᱛᱤ ᱛᱮᱵᱚᱱ ᱛᱟᱦᱮᱱ, ᱢᱮᱱᱮᱡᱽᱢᱮᱱᱴ ᱟᱞᱚ ᱠᱚ ᱯᱟᱨᱮᱥᱟᱱ ᱵᱚᱱ, ᱟᱨ ᱠᱩᱥᱤ ᱨᱟᱹᱥᱠᱟᱹ ᱛᱮᱵᱚᱱ ᱛᱟᱦᱮᱱ᱾ ᱟᱫᱚ ᱚᱱᱟ ᱤᱭᱟᱹᱛᱮ ᱟᱨ ᱢᱤᱫ ᱫᱷᱟᱣ ᱟᱭᱢᱟ ᱟᱭᱢᱟ ᱥᱟᱨᱦᱟᱣ ᱤᱧᱟᱹᱜ ᱠᱟᱛᱷᱟ ᱟᱸᱡᱚᱢ ᱞᱟᱹᱜᱤᱫ᱾ ᱢᱤᱫ ᱫᱷᱟᱣ ᱟᱭᱢᱟ ᱟᱭᱢᱟ ᱡᱮ ᱱᱚᱣᱟ ᱵᱳᱣᱟᱨᱡᱳᱨ ᱯᱨᱚᱠᱷᱚᱸᱰ ᱠᱷᱮᱛᱨᱚ ᱠᱟᱱᱟ, ᱜᱳᱰᱰᱟ ᱡᱮᱞᱟ ᱨᱮᱭᱟᱜ ᱵᱳᱣᱟᱨᱡᱳᱨ ᱯᱨᱚᱠᱷᱚᱸᱰ ᱠᱷᱮᱛᱨᱚ ᱠᱟᱱᱟ, ᱟᱨ ᱱᱚᱣᱟ ᱫᱚ ᱥᱤᱰᱩᱞ ᱟᱭᱢᱟ ᱥᱟᱨᱦᱟᱣ ᱚᱱᱤᱛᱟ ᱫᱤ ᱮᱰᱵᱷᱳᱠᱮᱴ, ᱥᱮ ᱚᱫᱷᱤᱵᱚᱠᱛᱟ᱾ ᱞᱮᱠᱟᱱ ᱫᱚᱢᱫᱟᱨ ᱱᱩᱭ ᱦᱚᱸ ᱟᱹᱰᱤ ᱫᱟᱢᱟᱱᱟ ᱠᱟᱛᱷᱟ ᱜᱮ ᱞᱟᱹᱭ ᱟᱵᱚᱱᱟ᱾ ᱱᱚᱰᱮᱱᱟᱜ ᱚᱠᱟ ᱠᱟᱹᱱᱩᱱ ᱵᱮᱵᱚᱥᱛᱷᱟ ᱵᱩᱡᱷᱟᱹᱣ ᱠᱟᱢ ᱱᱚᱰᱮ ᱟᱵᱚ ᱠᱟᱬᱜᱩ ᱞᱚᱴᱚᱢ ᱤᱥᱤᱮᱞ ᱢᱮᱱᱮᱡᱽᱢᱮᱱᱴ ᱫᱚ ᱞᱟᱜᱽᱵᱷᱟᱜᱽ 40 ᱥᱟᱞ ᱵᱤᱨᱩᱫᱷ ᱞᱟᱹᱜᱤᱫ ᱱᱚᱰᱮ ᱚᱛᱛᱟᱪᱟᱨ ᱯᱩᱨᱟᱹᱣ ᱠᱮᱫᱟ᱾ ᱟᱹᱫᱤᱵᱟᱹᱥᱤ ᱟᱨ ᱚᱱᱟ ᱵᱟᱵᱚᱛ ᱱᱚᱰᱮ ᱞᱟᱜᱽᱵᱷᱟᱜᱽ ᱚᱱᱟ ᱦᱤᱥᱴᱨᱤ ᱭᱟᱱᱤ ᱠᱤ ᱢᱤᱫ ᱫᱚᱨᱡᱚᱱ ᱛᱮᱦᱮᱧ ᱱᱩᱭ ᱟᱵᱚᱨᱮᱱ ᱫᱤᱫᱤ ᱡᱚᱱᱟᱭ ᱞᱟᱹᱭ ᱟᱵᱚᱱᱟ᱾ ᱵᱟᱰᱟᱭ ᱠᱮᱫᱟ ᱵᱚᱱ ᱤᱥᱤᱮᱞ ᱫᱚ ᱪᱮᱫ ᱞᱮᱠᱟᱱ ᱦᱟᱛ ᱢᱮᱱᱟᱜ ᱛᱟᱭᱟ ᱢᱮᱱᱛᱮ, ᱥᱮ ᱛᱤᱱᱟᱹᱜ ᱛᱤ ᱢᱮᱱᱟᱜ ᱛᱟᱭᱟ, ᱡᱟᱢᱤᱱ ᱵᱟᱞᱮ ᱮᱢᱟ᱾ ᱪᱮᱫ ᱞᱮᱠᱟᱛᱮ ᱟᱵᱚ ᱱᱟᱪᱟᱨ, ᱫᱩᱠᱷᱟᱹᱞᱤᱭᱟᱹ, ᱟᱨ ᱱᱚᱰᱮ ᱵᱮᱵᱩᱡᱽ ᱢᱟᱱᱣᱟ ᱟᱵᱚᱭ ᱠᱚᱪᱞᱚᱱᱮᱫ ᱵᱚᱱᱟ, ᱛᱤᱱᱟᱹᱜ ᱦᱟᱨᱠᱮᱛ ᱥᱟᱥᱮᱛᱮᱫ ᱵᱚᱱᱟ᱾ ᱛᱮᱦᱮᱧ ᱚᱠᱚᱭ ᱥᱟᱪᱟᱭ ᱪᱮᱫ ᱠᱟᱱᱟ ᱢᱮᱱᱛᱮ ᱚᱠᱚᱭᱟᱜ ᱵᱚᱝᱥᱟᱣᱞᱤ ᱵᱮᱱᱟᱣ ᱨᱮᱭᱟᱜ ᱠᱟᱱᱟ, ᱢᱮᱱᱠᱷᱟᱱ ᱚᱸᱰᱮ ᱮᱴᱟᱜ ᱦᱚᱲᱟᱜ ᱵᱮᱱᱟᱣ ᱠᱟᱱᱟ᱾ ᱛᱤᱱᱟᱹᱜ ᱢᱩᱥᱠᱤᱞ ᱠᱚ ᱡᱷᱮᱞᱟᱣ ᱠᱟᱜᱼᱟ ᱥᱤᱢᱲᱟᱹ ᱦᱚᱲ, ᱥᱮ ᱞᱟᱦᱟ ᱥᱮᱫ ᱠᱚ ᱱᱚᱛᱮ ᱠᱚ ᱦᱮᱡ ᱤᱫᱤ ᱟᱠᱟᱱ ᱱᱩᱠᱩᱣᱟᱜ ᱤᱛᱤᱦᱟᱥ ᱛᱮᱦᱮᱧ ᱞᱟᱹᱭ ᱟᱵᱚᱱᱟ, ᱠᱷᱟᱴᱚ ᱛᱮ ᱞᱟᱹᱭ ᱟᱵᱚᱱᱟ, ᱢᱮᱱᱠᱷᱟᱱ ᱟᱹᱰᱤ ᱰᱷᱮᱨ ᱞᱟᱹᱭ ᱟᱵᱚᱱᱟ᱾ ᱟᱫᱚ ᱵᱚᱭᱦᱟ ᱠᱚ, ᱱᱮᱦᱚᱨ ᱢᱮᱱᱟᱜ ᱛᱤᱧᱟᱹ, ᱛᱷᱚᱲᱟ ᱱᱚᱣᱟ ᱢᱤᱴᱤᱝ ᱫᱚ ᱵᱟᱝ ᱪᱟᱵᱟ ᱩᱛᱟᱹᱨ ᱠᱟᱱᱟ᱾ ᱟᱫᱚ ᱚᱱᱟ ᱤᱭᱟᱹᱛᱮ ᱟᱯᱟᱱ ᱟᱹᱯᱤᱱ ᱡᱟᱭᱜᱟ ᱨᱮᱜᱮ᱾ ᱤᱧ ᱥᱚᱸᱜᱮ ᱢᱮᱱᱟᱭᱟ ᱨᱚᱵᱤᱞᱟᱞ ᱦᱮᱢᱵᱨᱚᱢ, ᱚᱠᱚᱭ ᱫᱚ ᱥᱟᱢᱟᱡᱤᱠ ᱠᱟᱨᱭᱚᱠᱚᱨᱛᱟ ᱠᱟᱱᱟ ᱟᱨ ᱡᱟᱢᱤᱱ ᱵᱟᱧᱪᱟᱣ ᱞᱟᱹᱜᱤᱫ ᱞᱟᱜᱟᱛᱟᱨ ᱮ ᱥᱚᱝᱜᱷᱚᱨᱥ ᱠᱟᱫᱟ ᱱᱚᱣᱟ ᱪᱷᱮᱛᱨᱚ ᱨᱮ᱾ ᱟᱨ ᱩᱱᱤ ᱥᱚᱸᱜᱮ ᱡᱚᱲᱟᱣ ᱢᱤᱱᱟᱹᱧᱟ ᱟᱨ ᱩᱱᱤᱧ ᱠᱩᱞᱤᱭᱮᱭᱟ ᱡᱮ ᱛᱮᱦᱮᱧ ᱚᱠᱟ ᱵᱳᱭᱴᱷᱚᱠ ᱦᱩᱭ ᱠᱟᱱᱟ, ᱚᱱᱟ ᱪᱮᱫ ᱠᱚ ᱞᱟᱹᱭ ᱠᱟᱛᱮ ᱛᱮᱦᱮᱧᱟᱜ ᱫᱩᱯᱲᱩᱵ ᱫᱚ ᱦᱩᱭ ᱠᱟᱱᱟ᱾ ᱛᱚ ᱨᱚᱵᱤᱞᱟᱞ ᱡᱤ, ᱱᱚᱣᱟ ᱥᱟᱱᱛᱟᱲᱤ ᱱᱤᱭᱩᱡᱽ ᱯᱟᱦᱴᱟ ᱠᱷᱚᱱ ᱟᱢ ᱥᱟᱹᱜᱩᱱ ᱡᱚᱦᱟᱨ᱾ ᱛᱮᱦᱮᱧ ᱚᱠᱟ ᱯᱮ ᱫᱩᱲᱩᱵ ᱟᱠᱟᱱ, ᱱᱚᱣᱟ ᱫᱚ ᱪᱮᱫ ᱠᱚ ᱢᱮᱱ ᱠᱟᱛᱮ ᱛᱮᱦᱮᱧ ᱯᱮ ᱫᱩᱲᱩᱵ ᱟᱠᱟᱱᱟ? ᱛᱮᱦᱮᱧ ᱚᱠᱟ ᱵᱷᱮᱨᱱᱟ ᱴᱟᱺᱰᱤ ᱨᱮ ᱫᱩᱯᱲᱩᱵ ᱞᱮ ᱫᱚᱦᱚ ᱟᱠᱟᱫ ᱛᱟᱦᱮᱸᱫ, ᱛᱮᱦᱮᱧᱟᱜ ᱫᱩᱯᱲᱩᱵ ᱨᱮᱫᱚ ᱚᱠᱟ ᱱᱮ ᱦᱚᱲᱟᱜ 4 ᱛᱟᱹᱨᱤᱠᱷ ᱚᱯᱚᱦᱚᱨᱚᱱ ᱦᱩᱭ ᱞᱮᱱ, ᱟᱨ ᱱᱚᱰᱮᱱ ᱠᱚ ᱯᱟᱵᱽᱞᱤᱠᱟᱜ ᱵᱤᱨᱳᱫᱷ ᱯᱨᱚᱫᱚᱨᱥᱚᱱ ᱛᱮ ᱦᱚᱲᱟᱜ ᱜᱚᱲᱚ ᱜᱚᱯᱚᱲ ᱛᱮ ᱩᱱᱤ ᱦᱚᱲ ᱣᱟᱯᱟᱥ ᱦᱮᱡ ᱮᱱ᱾ ᱟᱨ ᱟᱵᱷᱤ ᱛᱟᱠ ᱩᱱᱠᱩ ᱚᱠᱚᱭ ᱜᱨᱮᱯᱛᱟᱨ ᱠᱟᱨᱛᱟ, ᱚᱯᱦᱚᱨᱚᱱ ᱠᱟᱨᱛᱟ, ᱚᱠᱚᱭ ᱩᱱᱤ ᱦᱚᱲᱟᱜ ᱚᱯᱦᱚᱨᱚᱱ ᱦᱩᱭ ᱞᱮᱱ, ᱩᱱᱤ ᱚᱠᱚᱭ ᱯᱮᱦᱪᱟᱱ ᱪᱮᱦᱨᱟ, ᱧᱮᱞ ᱪᱮᱦᱨᱟ ᱥᱚᱱᱚᱛ ᱢᱟᱨᱟᱱᱰᱤ ᱵᱟᱣᱯᱩᱨ ᱨᱮᱱ, ᱩᱱᱤᱭᱟᱜ ᱱᱤᱛ ᱫᱷᱟᱹᱵᱤᱡ ᱜᱨᱮᱯᱛᱟᱨᱤ ᱵᱟᱝ ᱦᱩᱭ ᱠᱟᱱᱟ᱾ ᱟᱨ ᱚᱱᱟ ᱥᱟᱶᱨᱮ ᱟᱡ ᱥᱚᱸᱜᱮ ᱛᱮᱱ ᱠᱚᱣᱟᱜ ᱦᱚᱸ ᱱᱤᱛ ᱫᱷᱟᱹᱵᱤᱡ ᱜᱨᱮᱯᱛᱟᱨᱤ ᱵᱟᱝ ᱦᱩᱭ ᱠᱟᱱᱟ᱾ ᱟᱠᱷᱤᱨ ᱪᱮᱫᱟᱜ? ᱡᱚᱵᱠᱤ ᱤᱱᱟᱹᱜ ᱢᱟᱨᱟᱝ ᱜᱷᱚᱴᱱᱟ ᱦᱩᱭᱱᱟ, ᱱᱮ ᱦᱚᱲ ᱤᱧ ᱥᱟᱶ, ᱤᱧ ᱡᱚᱲᱟ ᱵᱟᱨ ᱦᱚᱲ ᱠᱚᱲᱟ ᱠᱤᱱ ᱛᱟᱦᱮᱸ ᱠᱟᱱᱟ, ᱩᱱᱠᱤᱱ ᱥᱟᱶ ᱚᱱᱟ ᱜᱷᱚᱴᱱᱟ ᱦᱩᱭᱱᱟ, ᱡᱚᱵᱠᱤ ᱤᱧ ᱠᱷᱚᱡ ᱞᱟᱦᱟ ᱨᱮᱫᱚ ᱩᱱᱠᱤᱱ ᱥᱟᱶ ᱦᱩᱭ ᱞᱮᱱᱟ᱾ ᱟᱨ ᱱᱤᱛ ᱫᱷᱟᱹᱵᱤᱡ ᱩᱱᱤ ᱵᱟᱭ ᱜᱨᱮᱯᱛᱟᱨ ᱟᱠᱟᱱᱟ᱾ ᱟᱠᱷᱤᱨ ᱯᱩᱞᱤᱥ ᱯᱨᱚᱥᱟᱥᱚᱱ ᱪᱮᱫ ᱠᱚ ᱪᱤᱠᱟᱹᱭᱟ? ᱚᱱᱟ ᱠᱚ ᱧᱩᱛᱩᱢ ᱛᱮ ᱛᱮᱦᱮᱧ ᱱᱚᱰᱮ ᱫᱩᱯᱲᱩᱵ ᱞᱮ ᱫᱚᱦᱚ ᱠᱮᱫᱟ᱾ ᱵᱟᱝ ᱱᱚᱰᱮ ᱵᱚᱱ ᱫᱩᱲᱩᱵᱼᱟ ᱟᱨ ᱟᱵᱚ ᱱᱚᱰᱮ ᱫᱩᱲᱩᱵ ᱠᱟᱛᱮ ᱯᱨᱮᱥ ᱵᱤᱜᱽᱭᱟᱯᱛᱤ ᱢᱟᱫᱷᱭᱚᱢ ᱛᱮ ᱥᱟᱵᱷᱤ ᱯᱚᱫᱟᱫᱷᱤᱠᱟᱨᱤ ᱵᱚᱱ ᱚᱵᱚᱜᱚᱛ ᱠᱚᱣᱟ ᱡᱮ ᱚᱠᱚᱭ ᱚᱯᱦᱚᱨᱚᱱ ᱠᱟᱨᱛᱟ ᱠᱟᱱᱟ ᱠᱚ, ᱩᱱᱠᱩᱣᱟᱜ ᱜᱨᱮᱯᱛᱟᱨᱤ ᱦᱩᱭᱩᱜ᱾ ᱟᱨ ᱚᱱᱟ ᱥᱟᱶ ᱥᱟᱶᱛᱮ ᱱᱚᱰᱮᱱᱟᱜ ᱥᱟᱱᱛᱷᱟᱞ ᱯᱟᱨᱜᱟᱱᱟ ᱪᱷᱮᱛᱨᱚ ᱨᱮᱱᱟᱜ ᱜᱨᱟᱢ ᱥᱟᱵᱷᱟ ᱢᱚᱡᱽᱵᱩᱛ ᱞᱟᱹᱜᱤᱫ, ᱥᱚᱥᱚᱠᱛ ᱞᱟᱹᱜᱤᱫ ᱛᱮ ᱱᱤᱨᱱᱚᱭ ᱞᱮ ᱦᱟᱛᱟᱣ ᱠᱮᱫᱟ᱾ ᱟᱨ ᱚᱠᱟ ᱫᱚ ᱛᱟᱞᱡᱷᱟᱹᱨᱤ ᱢᱚᱣᱡᱟ ᱥᱮ ᱵᱷᱮᱨᱮᱱᱰᱟ ᱢᱚᱣᱡᱟ ᱥᱮ ᱠᱷᱟᱫᱟᱱ ᱵᱟᱜᱟᱞ ᱨᱮ ᱛᱤᱱᱟᱹᱜ ᱟᱹᱛᱩ ᱯᱟᱲᱟᱜ ᱠᱟᱱ, ᱚᱱᱟ ᱠᱚ ᱨᱮᱭᱟᱜ ᱭᱟᱱᱤ ᱵᱤᱱᱟᱹ ᱜᱨᱟᱢ ᱥᱟᱵᱷᱟ ᱥᱮ ᱵᱤᱱᱟᱹ ᱥᱟᱞᱦᱟ, ᱵᱤᱱᱟᱹ ᱥᱩᱞᱩᱠ ᱛᱮ ᱵᱚᱝᱥᱟᱣᱞᱤ ᱚᱧᱪᱚᱞ ᱠᱟᱨᱭᱟᱞᱚᱭ ᱠᱷᱚᱱ ᱩᱰᱩᱠᱚᱜ ᱠᱟᱱᱟ᱾ ᱡᱚᱵᱠᱤ ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ, ᱚᱱᱟ ᱫᱚ ᱚᱥᱚᱝᱵᱤᱫᱷᱟᱱᱤᱠ ᱜᱮᱭᱟ᱾ ᱚᱱᱟ ᱤᱭᱟᱹᱛᱮ ᱟᱞᱮᱭᱟᱜ ᱢᱟᱝ ᱠᱟᱱᱟ ᱡᱮ ᱵᱤᱱᱟᱹ ᱜᱨᱟᱢ ᱥᱟᱵᱷᱟ ᱛᱮ ᱚᱠᱚᱭᱟᱜ ᱵᱚᱝᱥᱟᱣᱞᱤ ᱦᱚᱸ ᱵᱟᱝ ᱵᱮᱱᱟᱣ ᱡᱟᱹᱨᱩᱲ ᱠᱟᱱᱟ᱾ ᱟᱨ ᱮᱱᱛᱮᱫ ᱟᱨ ᱱᱚᱰᱮ ᱞᱮ ᱠᱷᱩᱫ ᱞᱮ ᱜᱨᱟᱢ ᱥᱟᱵᱷᱟ ᱪᱩᱠᱟᱹᱣ ᱠᱟᱫᱟ ᱡᱮ ᱨᱟᱡᱽᱢᱚᱦᱚᱞ ᱯᱚᱨᱤᱭᱳᱡᱚᱱᱟ ᱫᱚ ᱡᱟᱢᱤᱱ ᱵᱟᱞᱮ ᱮᱢᱟᱣᱟᱭᱟ᱾ ᱚᱱᱠᱟ ᱵᱟᱰᱟᱭᱚᱜ ᱠᱟᱱᱟ ᱵᱟᱝᱢᱟ ᱛᱟᱞᱡᱷᱟᱹᱨᱤ ᱨᱮᱱ ᱜᱨᱟᱢ ᱯᱨᱚᱫᱷᱟᱱ ᱯᱩᱞᱤᱥ ᱦᱟᱸᱥᱫᱟ ᱩᱱᱤᱭᱟᱜ ᱫᱚ ᱪᱮᱫ ᱠᱚ ᱢᱮᱛᱟᱜᱼᱟ, ᱰᱤᱥᱤ ᱥᱟᱦᱮᱵ ᱮ ᱵᱚᱨᱠᱷᱟᱥᱛ ᱠᱟᱫᱮᱭᱟ᱾ ᱱᱚᱣᱟ ᱵᱟᱵᱚᱫ ᱛᱮ ᱟᱢ ᱪᱮᱫ ᱮᱢ ᱢᱮᱱᱟ? ᱛᱮᱦᱮᱧ ᱚᱠᱟ ᱛᱟᱞᱡᱷᱟᱹᱨᱤ ᱢᱚᱣᱡᱟ ᱨᱮᱱ ᱜᱨᱟᱢ ᱯᱨᱚᱫᱷᱟᱱ ᱯᱩᱞᱤᱥ ᱦᱟᱸᱥᱫᱟᱭ ᱵᱚᱨᱠᱷᱟᱥᱛ ᱟᱠᱟᱱᱟ, ᱱᱚᱣᱟ ᱫᱚ ᱚᱥᱟᱝᱵᱤᱫᱷᱟᱱᱤᱠ ᱜᱮᱭᱟ᱾ ᱪᱮᱫᱟᱜ ᱮᱱᱛᱮᱫ ᱮᱥᱯᱤᱴᱤ ᱮᱠᱴ ᱨᱮᱭᱟᱜ ᱫᱷᱟᱨᱟ 5 ᱞᱮᱠᱟᱛᱮ ᱩᱱᱤ ᱫᱚᱭ ᱵᱟᱦᱟᱞ ᱟᱠᱟᱱᱟ ᱟᱨ ᱚᱸᱰᱮᱱ ᱠᱚ ᱫᱳ ᱛᱤᱦᱟᱭᱤ ᱦᱚᱲ ᱠᱚ ᱪᱩᱱᱟᱹᱣ ᱟᱠᱟᱫᱮᱭᱟ᱾ ᱟᱨ ᱩᱱᱤ ᱮᱥᱯᱤᱴᱤ ᱮᱠᱴ ᱨᱮᱭᱟᱜ ᱫᱷᱟᱨᱟ 7 ᱞᱮᱠᱟᱛᱮ ᱩᱱᱤ ᱠᱟᱹᱵᱩᱞ ᱱᱟᱢᱟᱭ ᱧᱟᱢ ᱟᱠᱟᱫᱟ᱾ ᱟᱨ ᱮᱥᱯᱤᱴᱤ ᱮᱠᱴ ᱨᱮᱭᱟᱜ ᱫᱷᱟᱨᱟ 8 ᱞᱮᱠᱟᱛᱮ ᱚᱱᱮ ᱚᱸᱰᱮᱱ ᱠᱚ ᱦᱚᱲ ᱟᱠᱚᱣᱟᱜ ᱰᱚᱠᱩᱢᱮᱱᱴᱥ ᱚᱱᱟ ᱠᱚ ᱧᱮᱞ ᱞᱟᱹᱜᱤᱫ ᱩᱱᱤ ᱠᱚ ᱮᱢᱟᱣ ᱠᱟᱣᱫᱮᱭᱟ᱾ ᱟᱨ ᱮᱥᱯᱤᱴᱤ ᱮᱠᱴ ᱨᱮᱭᱟᱜ ᱫᱷᱟᱨᱟ 9 ᱞᱮᱠᱟᱛᱮ ᱜᱨᱟᱢ ᱯᱨᱚᱫᱷᱟᱱ ᱫᱚ ᱵᱟᱢ ᱚᱪᱚᱜ ᱫᱟᱲᱮᱭᱟᱭᱟ᱾ ᱭᱟᱱᱤ SPT 9 ᱨᱮ, ᱫᱷᱟᱨᱟ 9 ᱨᱮ ᱢᱮᱱᱟᱜᱼᱟ, ग्राम प्रधान का पदांतरण किसी भी प्रकार का अधिकार न रहेगा᱾ ᱵᱚᱞᱮ ᱜᱨᱟᱢ ᱯᱨᱚᱫᱷᱟᱱ ᱫᱚ ᱵᱟᱭ ᱚᱪᱚᱜ ᱫᱟᱲᱮᱭᱟᱜᱼᱟ, ᱠᱤᱥᱤ ᱵᱷᱤ ᱠᱤᱢᱚᱛ ᱨᱮ ᱵᱟᱢ ᱚᱪᱚᱜ ᱫᱟᱲᱮᱭᱟᱜᱼᱟ᱾ ᱟᱫᱚ ᱚᱱᱟ ᱞᱮᱠᱟᱛᱮ ᱚᱱᱟ ᱫᱚ ᱜᱮᱨ ᱥᱚᱝᱵᱤᱫᱷᱟᱱᱤᱠ ᱜᱮᱭᱟ᱾ ᱟᱨ ᱛᱤᱦᱤᱧ ᱚᱠᱟ DC ᱵᱚᱨᱠᱷᱟᱥᱛ ᱟᱠᱟᱫᱮ, ᱩᱱᱤ ᱞᱟᱹᱭ ᱢᱟ ᱡᱮ SPT act ᱨᱮᱭᱟᱜ ᱚᱠᱟᱴᱟᱜ ᱫᱷᱟᱨᱟ ᱞᱮᱠᱟᱛᱮ ᱵᱚᱨᱠᱷᱟᱥᱛ ᱠᱮᱫᱮᱭᱟ ᱟᱨ ᱵᱷᱟᱨᱚᱛᱤᱭᱚ ᱥᱚᱝᱵᱤᱫᱷᱟᱱ ᱨᱮᱭᱟᱜ ᱚᱠᱟᱴᱟᱜ ᱚᱱᱩᱪᱷᱮᱫ ᱞᱮᱠᱟᱛᱮ ᱜᱨᱟᱢ ᱯᱨᱚᱫᱷᱟᱱᱮ ᱵᱚᱨᱠᱷᱟᱥᱛ ᱟᱠᱟᱫᱮᱭᱟ᱾ ᱪᱮᱫᱟᱜ ᱮᱱᱛᱮ ᱱᱚᱣᱟ ᱫᱚ ᱚᱥᱚᱝᱵᱤᱫᱷᱟᱱᱤᱠ ᱜᱮᱭᱟ ᱚᱠᱟᱭ ᱵᱚᱨᱠᱷᱟᱥᱛ ᱟᱠᱟᱫᱮ ᱫᱚ᱾ ᱛᱚ ᱟᱯᱮ ᱯᱮ ᱟᱸᱡᱚᱢ ᱫᱟᱲᱮᱭᱟᱜ ᱠᱟᱱᱟ ᱚᱠᱟ ᱱᱚᱰᱮᱱᱤᱡ ᱨᱚᱵᱤᱞᱟᱞ ᱦᱮᱢᱵᱨᱚᱢ ᱚᱠᱟᱭ ᱢᱮᱱ ᱠᱮᱫ, ᱚᱠᱟ ᱥᱟᱝᱵᱤᱫᱷᱟᱱᱤᱠ ᱚᱠᱟ ᱨᱩᱞ ᱟᱨ ᱱᱤᱭᱚᱢ ᱠᱟᱱ, ᱚᱱᱟ ᱵᱟᱵᱚᱫ ᱛᱮ ᱚᱠᱟᱭ ᱞᱟᱹᱭ ᱠᱮᱫ, ᱚᱠᱟᱭ ᱵᱩᱡᱷᱟᱹᱣ ᱠᱮᱫ, ᱚᱠᱟ ᱠᱤᱛᱟᱹᱵ ᱨᱮ ᱚᱞ ᱟᱠᱟᱱ, ᱚᱱᱟ ᱵᱟᱵᱚᱫ ᱛᱮ ᱢᱮᱱ ᱠᱮᱫ ᱡᱮ ᱛᱟᱞᱡᱷᱟᱹᱨᱤ ᱟᱛᱳ ᱨᱮᱱ ᱢᱟᱹᱡᱷᱤ ᱵᱟᱵᱟ ᱯᱩᱞᱤᱥ ᱦᱟᱸᱥᱫᱟ, ᱩᱱᱤ ᱚᱠᱟ ᱵᱚᱨᱠᱷᱟᱥᱛᱤ ᱠᱟᱱ, ᱚᱱᱟ ᱫᱚ ᱜᱮᱨ ᱠᱟᱹᱱᱩᱱᱤ ᱛᱟᱹᱨᱤᱠᱟ ᱛᱮ DC ᱥᱟᱦᱮᱵ ᱮ ᱵᱚᱨᱠᱷᱟᱥᱛ ᱠᱟᱫᱮᱭᱟ, ᱚᱱᱟ ᱫᱚ ᱠᱟᱹᱱᱩᱱ ᱠᱮ ᱠᱷᱤᱞᱟᱯ ᱠᱟᱱᱟ᱾ ᱪᱟᱞᱤᱭᱮ ᱟᱨᱦᱚᱸ ᱱᱚᱝᱠᱟᱱᱟᱜ ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱞᱟᱹᱜᱤᱫ ᱛᱟᱦᱮᱱ ᱯᱮ ᱥᱟᱱᱛᱷᱟᱞᱤ ᱱᱤᱭᱩᱡᱽ᱾ ᱪᱮᱫ ᱧᱩᱛᱩᱢ ᱛᱟᱢ? ᱨᱚᱜᱷᱩᱱᱟᱛᱷ ᱦᱟᱸᱥᱫᱟ᱾ ᱚᱠᱟ ᱨᱮᱱ ᱠᱟᱱᱟᱢ? ᱵᱷᱮᱨᱮᱱᱰᱟ᱾ ᱟᱪᱪᱷᱟ, ᱛᱮᱦᱮᱧ ᱱᱚᱰᱮ ᱫᱩᱯᱲᱩᱵ ᱦᱩᱭᱩᱜ ᱠᱟᱱ, ᱱᱚᱣᱟ ᱫᱚ ᱪᱮᱫ ᱵᱟᱵᱚᱫ ᱛᱮ ᱦᱩᱭᱩᱜ ᱠᱟᱱᱟ? ᱱᱚᱣᱟ ᱛᱮᱦᱮᱧ ᱚᱠᱟ ᱱᱚᱰᱮ ᱫᱩᱯᱲᱩᱵ ᱦᱩᱭᱩᱜ ᱠᱟᱱᱟ, ᱦᱮᱸ᱾ ᱱᱚᱣᱟ ᱫᱚ ᱱᱚᱰᱮ ᱵᱟᱜᱟᱞ ᱨᱮ ᱠᱚᱭᱞᱟ ᱠᱷᱟᱫᱟᱱ ᱢᱮᱱᱟᱜᱼᱟ, ᱦᱮᱸ᱾ ᱮᱥᱤᱭᱟᱞ ᱢᱮᱱᱟᱜ ᱜᱮᱭᱟ᱾ ᱦᱮᱸ᱾ ᱱᱚᱣᱟ ᱵᱟᱵᱚᱫ ᱨᱮ ᱱᱚᱣᱟ ᱫᱩᱯᱲᱩᱵ ᱫᱚ ᱦᱩᱭᱩᱜ ᱠᱟᱱᱟ᱾ ᱟᱪᱪᱷᱟ᱾ ᱟᱨ ᱚᱱᱟ ᱫᱩᱯᱲᱩᱵ ᱫᱚ, ᱦᱮᱸ, ᱱᱚᱣᱟ ᱤᱭᱟᱹᱛᱮ ᱦᱩᱭᱩᱜ ᱠᱟᱱᱟ, ᱦᱮᱸ, ᱭᱟᱱᱤ ᱟᱹᱰᱤ ᱟᱭᱢᱟ ᱫᱤᱱ ᱞᱟᱦᱟ ᱠᱷᱚᱱ ᱜᱮ, ᱦᱮᱸ, ᱱᱚᱣᱟ ᱨᱮᱭᱟᱜ ᱢᱩᱫᱽᱫᱟ ᱫᱚ ᱱᱚᱰᱮᱱ ᱠᱚ ᱦᱚᱲ ᱞᱮ ᱨᱟᱠᱟᱵ ᱟᱠᱟᱫᱟ ᱡᱮ ᱩᱱᱤ ᱢᱮᱱᱮᱡᱽᱢᱮᱱᱴ ᱡᱟᱢᱤᱱ ᱵᱟᱝ ᱮᱢᱟᱣᱟᱭ ᱠᱟᱱᱟ᱾ ᱟᱨ ᱩᱱᱤ ᱚᱱᱛᱮ ᱠᱷᱚᱱ ᱡᱟᱵᱨᱟᱱᱮ ᱞᱟᱜᱟᱣ ᱮᱫᱟ᱾ ᱦᱮᱸ᱾ ᱠᱩᱪ ᱫᱤᱱ ᱞᱟᱦᱟ, ᱫᱤᱱ ᱫᱚ ᱵᱟᱹᱧ ᱫᱤᱥᱟᱹᱭᱮᱫᱟ, ᱛᱟᱹᱨᱤᱠᱷ ᱫᱚ, ᱱᱚᱰᱮᱱ ᱠᱚ ᱯᱮ ᱯᱮ ᱜᱚᱴᱮᱡ ᱠᱚᱲᱟ ᱠᱚ ᱡᱟᱵᱨᱟᱱ ᱦᱚᱪᱚ ᱞᱮᱱᱟ᱾ ᱦᱮᱸ, ᱦᱮᱸ᱾ ᱩᱱᱠᱩ ᱢᱤᱫᱴᱟᱝ ᱠᱚᱲᱟ ᱠᱚ ᱫᱟᱹᱲ ᱦᱚᱪᱚ ᱠᱮᱫᱮ ᱠᱟᱨᱚᱱ ᱛᱮ ᱱᱚᱰᱮᱱ ᱠᱚ ᱟᱛᱳ ᱦᱚᱲ ᱞᱮ ᱵᱟᱰᱟᱭ ᱠᱮᱫᱟ᱾ ᱟᱨ ᱵᱟᱰᱟᱭᱮᱱ ᱠᱷᱟᱡ ᱟᱞᱮ ᱨᱳᱰ ᱨᱮᱞᱮ ᱩᱛᱨᱟᱹᱣ ᱮᱱᱟ᱾ ᱨᱳᱰ ᱠᱷᱚᱡ ᱞᱮᱠᱟᱨ ᱵᱳᱣᱟᱨᱤ ᱡᱳᱨ ᱦᱟᱹᱵᱤᱡ, ᱵᱳᱣᱟᱨᱤ ᱡᱳᱨ ᱠᱷᱚᱡ ᱞᱟᱞ ᱢᱟᱹᱴᱤᱭᱟ ᱫᱷᱟᱹᱵᱤᱡ᱾ ᱠᱤᱰᱱᱟᱯ ᱟᱠᱟᱱ ᱦᱚᱲ ᱠᱚ ᱨᱩᱣᱟᱹᱲ ᱮᱱᱟ᱾ ᱟᱨ ᱢᱮᱱᱠᱷᱟᱱ ᱠᱤᱰᱱᱟᱯ ᱟᱠᱟᱱ ᱦᱚᱲ ᱢᱟᱠᱚ ᱨᱩᱣᱟᱹᱲ ᱮᱱᱟ, ᱢᱮᱱᱠᱷᱟᱱ ᱚᱱᱟ ᱚᱠᱚᱭ ᱠᱤᱰᱱᱟᱯᱤᱡ ᱦᱚᱲᱮ ᱛᱟᱦᱮᱸ ᱠᱟᱱᱟ, ᱚᱠᱚᱭ ᱧᱮᱞ ᱩᱱᱤ ᱫᱚ ᱵᱟᱠᱚ ᱥᱟᱵ ᱟᱠᱟᱫᱮᱭᱟ᱾ ᱢᱮᱱᱠᱷᱟᱱ ᱪᱮᱫᱟᱜ ᱵᱟᱠᱚ ᱥᱟᱵᱮ ᱠᱟᱱᱟ? ᱱᱚᱣᱟ ᱢᱩᱫᱽᱫᱟ ᱜᱮ ᱟᱨᱦᱚᱸ ᱞᱟᱦᱟᱛᱮ ᱵᱟᱲᱦᱟᱣ ᱞᱟᱹᱜᱤᱫ ᱢᱩᱫᱽᱫᱟ ᱠᱟᱱᱟ᱾ ᱚᱱᱟ ᱨᱮᱭᱟᱜ ᱜᱮ ᱱᱚᱰᱮ ᱫᱚ ᱵᱳᱭᱴᱷᱚᱠ ᱦᱩᱭᱩᱜ ᱠᱟᱱᱟ᱾ ᱟᱪᱪᱷᱟ, ᱟᱪᱪᱷᱟ᱾ ᱛᱟᱠᱤ ᱡᱟᱦᱟᱸᱭ ᱵᱟᱹᱲᱤᱡ ᱦᱚᱲ ᱟᱢ ᱥᱟᱵ ᱟᱹᱜᱩᱭᱮᱢ, ᱚᱱᱟ ᱞᱟᱹᱜᱤᱫ ᱥᱚᱢᱚᱭ ᱞᱮ ᱮᱢᱟᱢᱟ᱾ ᱟᱨ ᱚᱱᱟ ᱥᱚᱢᱚᱭ ᱦᱟᱹᱵᱤᱡ ᱛᱮ ᱡᱩᱫᱤ ᱵᱟᱢ ᱥᱟᱵ ᱟᱹᱜᱩᱭᱟ, ᱛᱚᱵᱮ ᱫᱚ ᱟᱨᱦᱚᱸ ᱨᱳᱰ ᱨᱮ ᱟᱨᱦᱚᱸ ᱨᱳᱰ ᱨᱮᱯᱮ ᱥᱮᱴᱮᱨᱚᱜᱼᱟ᱾ ᱢᱟ ᱤᱱᱟᱹᱜᱮ᱾ ᱢᱟᱨᱮᱱ ᱮᱢᱮᱞᱮ ᱟᱨ ᱡᱷᱟᱲᱠᱷᱚᱸᱰ ᱦᱩᱞᱥᱟᱹᱭ ᱨᱮᱱ ᱦᱩᱞᱜᱟᱹᱨᱤᱭᱟᱹ ᱥᱩᱨᱡᱚ ᱥᱤᱝ ᱵᱮᱥᱨᱟ ᱫᱚ ᱫᱤᱞᱞᱤ ᱨᱮ ᱢᱤᱫ ᱥᱟᱯᱲᱟᱣ ᱟᱠᱷᱲᱟ ᱛᱟᱞᱟᱛᱮ ᱡᱷᱟᱲᱠᱷᱚᱸᱰ ᱨᱚᱛᱱᱚ ᱢᱟᱹᱱ ᱥᱤᱨᱯᱟᱹ ᱮᱢ ᱪᱟᱞ ᱠᱟᱛᱮ ᱠᱚ ᱥᱟᱨᱦᱟᱣ ᱠᱮᱫᱮᱭᱟ᱾ ᱞᱳᱠ ᱥᱮᱵᱟ ᱥᱚᱢᱤᱛᱤᱭᱟᱜ 30 ᱥᱮᱨᱢᱟ ᱯᱩᱨᱟᱹᱣ ᱞᱟᱥᱟᱲᱦᱮᱫ ᱛᱮ ᱟᱠᱷᱲᱟ ᱨᱮᱱ ᱢᱟᱨᱟᱝ ᱯᱮᱲᱟ ᱱᱤᱞᱚᱢ ᱢᱚᱦᱟᱡᱚᱱ ᱥᱤᱝᱦᱚᱣᱟᱜ ᱛᱤ ᱛᱮ ᱚᱱᱟ ᱫᱚ ᱮᱢ ᱪᱟᱞ ᱮᱱᱟ᱾ ᱥᱩᱨᱡᱚ ᱥᱤᱝ ᱵᱮᱥᱨᱟ ᱫᱚ ᱡᱷᱟᱲᱠᱷᱚᱸᱰ ᱦᱩᱞᱥᱟᱹᱭ ᱨᱮᱱ ᱦᱩᱞᱜᱟᱹᱨᱤᱭᱟᱹ ᱥᱟᱶ ᱥᱟᱶᱛᱮ ᱥᱟᱱᱛᱟᱲᱤ ᱠᱚᱵᱤ ᱟᱨ ᱚᱱᱚᱞᱤᱭᱟᱹ ᱦᱚᱸ ᱠᱟᱱᱟᱭ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨᱟᱜ ᱜᱤᱛᱟᱧᱡᱚᱞᱤ ᱥᱟᱱᱛᱟᱲᱤ ᱛᱮᱭ ᱛᱚᱨᱡᱚᱢᱟ ᱟᱠᱟᱫᱟ᱾ ᱦᱚᱨᱤᱵᱚᱝᱥᱚ ᱨᱟᱭ ᱵᱚᱪᱪᱚᱱᱟᱜ ᱢᱚᱫᱷᱩᱥᱟᱞᱟ ᱯᱩᱛᱷᱤ ᱥᱟᱱᱛᱟᱲᱤ ᱛᱮ ᱛᱚᱨᱡᱚᱢᱟ ᱠᱟᱛᱮ ᱥᱟᱦᱤᱛᱛᱚ ᱮᱠᱟᱰᱮᱢᱤ ᱥᱤᱨᱯᱟᱹ ᱦᱚᱸ ᱩᱱᱤ ᱫᱚᱭ ᱦᱟᱢᱮᱴ ᱟᱠᱟᱫᱟ᱾ ᱚᱱᱟ ᱟᱠᱷᱲᱟ ᱨᱮ ᱞᱳᱠ ᱥᱮᱵᱟ ᱥᱚᱢᱤᱛᱤ ᱨᱮᱱ ᱯᱷᱟᱣᱩᱱᱰᱟᱨ ᱯᱨᱮᱥᱤᱰᱮᱱᱴ ᱢᱚᱦᱚᱢᱢᱚᱫᱽ ᱱᱚᱥᱟᱫ ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱡᱷᱟᱲᱠᱷᱚᱸᱰ ᱨᱚᱛᱱᱚ ᱧᱟᱢ ᱛᱟᱭᱚᱢ ᱥᱩᱨᱡᱚ ᱥᱤᱝ ᱵᱮᱥᱨᱟ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ सम्मान देकर विभूषित करते आए हैं, मेरे दिलो दिमाग में भी ये चीज आई कि मैंने झारखंड में इसको क्यों ना झारखंड नवरत्न से सम्मानित करें। झारखंड राज्य बना 20 वर्ष हो गया, मैंने भी चुना और इसको हम लोगों ने इनके वाक्य को भी सुना। तो 30 मार्च को झारखंड में नवरत्नों को खोजा, विद्वानों को, उनमें से मोहम्मद नौशाद भी झारखंड नवरत्न से हम लोग इसको सुशोभित किया है। और मैं उनको एक तोहफा देना चाहता हूं। मैं अपने आयु 65 इयर्स में हो गया हूं, लेकिन लेखन के कार्य में अभी भी मैं युवा हूं, मैं बुढ़ापा अभी तक महसूस नहीं किया हूं। मैं अपने 40 वर्षों का, मुझे गर्व महसूस हो रहा है। जब घाटशिला कॉलेज में मैं विद्यार्थी था, ग्रेजुएशन किया, तो बिहार के गवर्नर डॉक्टर ए.आर. किदवई, डॉक्टर अखलाकुर रहमान किदवई मुझे छात्र श्री का उपाधि दिया 1983 में। और मैं राजीव गांधी के प्रधानमंत्री और बूटा सिंह से जब मैं दिल्ली आया, तो झारखंड लड़ के मैं झारखंड राज ले गया। और मुझे सम्मान मिलता है आज यही दिल्ली में झारखंड रत्न, यही शब्द से ज्यादा मैं बयां नहीं कर सकता हूँ। मैंने रविंद्र टैगोर को जाना बांग्ला में, जिन्होंने जन गण मन अधिनायक जय हे गाना गा रहे हैं हम लोग राष्ट्रगान, और उन्हीं के बांग्ला का उक्ति है कि নানা ভাষা, নানা ভেষ, নানা পরিধান, বিবিধের মাঝে দেখো মিলন মহান, यानी विभिन्नता में एकता। We believe unity in diversity। मैं राजनीति करता हूँ, लेकिन ये मेरा वक्तव्य है कि राजनीति जहाँ एक दूसरे को तोड़ती है, वहाँ नौशाद जैसे शख्सियत एक दूसरे को जोड़ती है। धन्यवाद। ᱥᱟᱱᱛᱟᱲᱤ ᱥᱟᱶᱦᱮᱫ ᱨᱮ ᱯᱳᱭᱞᱳ ᱟᱠᱟᱱ ᱛᱤᱨᱞᱟᱹ ᱠᱚ ᱟᱛᱮ ᱤ-ᱯᱟᱛᱷᱟᱢ ᱥᱮ ᱤ-ᱢᱮᱜᱟᱡᱤᱱ ᱫᱚ ᱟᱭᱳ ᱟᱲᱟᱝ᱾ ᱟᱭᱳ ᱟᱲᱟᱝ ᱨᱤᱱᱤᱡ ᱯᱷᱟᱣᱩᱱᱰᱟᱨ ᱟᱨ ᱮᱰᱤᱴᱚᱨ ᱫᱚᱭ ᱦᱩᱭᱩᱜ ᱠᱟᱱᱟ ᱢᱟᱱᱚᱛᱤᱭᱟᱹ ᱢᱟᱭᱱᱟ ᱴᱩᱰᱩ᱾ ᱵᱷᱟᱨᱚᱛ ᱡᱟᱠᱟᱛ ᱥᱟᱱᱛᱟᱲ ᱠᱩᱲᱤ ᱚᱱᱚᱞᱤᱭᱟᱹ ᱠᱚᱣᱟᱜ ᱫᱩᱠ ᱥᱩᱠ, ᱥᱟᱶᱛᱟ ᱨᱮᱭᱟᱜ ᱨᱮᱸᱜᱮᱡ ᱨᱟᱵᱟᱝ, ᱨᱟᱹᱥᱠᱟᱹ ᱨᱚᱢᱚᱡᱽ ᱥᱚᱫᱚᱨ ᱨᱮᱭᱟᱜ ᱟᱠᱷᱲᱟ ᱜᱮ ᱠᱟᱱᱟ ᱟᱭᱳ ᱟᱲᱟᱝ ᱫᱚ᱾ ᱵᱤᱞᱚᱢ ᱛᱮ ᱵᱟᱲᱟᱭ ᱠᱟᱱ ᱠᱷᱚᱵᱚᱨ ᱞᱮᱠᱟᱛᱮ, ᱯᱟᱨᱚᱢᱮᱱ ᱚᱠᱴᱳᱵᱚᱨ ᱪᱟᱸᱫᱳ ᱨᱮᱭᱟᱜ 7 ᱢᱟᱹᱦᱤᱛ ᱧᱩᱦᱩᱢ ᱢᱟᱦᱟ ᱦᱤᱞᱳᱜ ᱟᱭᱳ ᱟᱲᱟᱝ ᱟᱜ ᱯᱳᱭᱞᱳ ᱥᱮᱨᱢᱟ ᱯᱩᱨᱟᱹᱣ ᱣᱮᱵᱞᱟᱭᱤᱱ ᱥᱮᱱᱮᱞᱮᱫ ᱦᱩᱭ ᱥᱟᱹᱛ ᱮᱱᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱞᱮᱫ ᱮ ᱛᱟᱦᱮᱸ ᱠᱟᱱᱟ ᱥᱟᱦᱤᱛᱛᱚ ᱮᱠᱟᱰᱮᱢᱤ ᱥᱟᱱᱛᱟᱲᱤ ᱨᱮᱱ ᱠᱚᱱᱵᱷᱮᱱᱟᱨ ᱢᱟᱱᱚᱛᱟᱱ ᱢᱚᱫᱚᱱ ᱢᱳᱦᱚᱱ ᱥᱚᱨᱮᱱ, ᱢᱟᱹᱱᱟᱱ ᱯᱮᱲᱟ ᱞᱮᱠᱟᱛᱮ ᱢᱟᱱᱚᱛᱟᱱ ᱨᱚᱵᱤᱱᱫᱨᱚᱱᱟᱛᱷ ᱢᱩᱨᱢᱩ, ᱢᱟᱬᱛᱮ ᱥᱩᱛᱨᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱢᱟᱱᱚᱛᱤᱭᱟᱹ ᱥᱚᱯᱱᱟ ᱦᱮᱢᱵᱽᱨᱚᱢ, ᱮᱠᱡᱤᱠᱤᱭᱩᱴᱤᱵᱷ ᱢᱮᱢᱵᱟᱨ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱟᱶᱛᱮ ᱟᱨᱦᱚᱸ ᱟᱭᱢᱟ ᱥᱟᱸᱜᱮ ᱟᱸᱡᱚᱢᱤᱭᱟᱹ ᱠᱚ᱾ ᱟᱭᱳ ᱟᱲᱟᱝ ᱥᱟᱥᱟᱯᱲᱟᱣᱤᱡ ᱢᱟᱱᱚᱛᱤᱭᱟᱹ ᱢᱟᱭᱱᱟ ᱴᱩᱰᱩ ᱟᱭᱳ ᱟᱲᱟᱝ ᱯᱟᱛᱷᱟᱢ ᱞᱟᱹᱭᱛᱮ ᱪᱮᱫ ᱮ ᱢᱮᱱ ᱠᱟᱫᱟ, ᱚᱱᱟ ᱜᱮᱵᱚᱱ ᱟᱸᱡᱚᱢ ᱞᱮᱜᱮ᱾ ᱡᱚᱦᱟᱨ᱾ ᱟᱭᱳ ᱟᱲᱟᱝ ᱫᱚ ᱥᱩᱢᱩᱝ ᱠᱩᱲᱤ ᱦᱚᱯᱚᱱ ᱠᱚᱣᱟᱜ ᱚᱱᱞᱟᱭᱤᱱ ᱥᱟᱶᱦᱮᱫ ᱢᱮᱞᱟᱝᱠᱤ ᱠᱟᱱᱟ᱾ ᱱᱚᱣᱟ ᱫᱚ ᱯᱮ ᱪᱟᱸᱫᱚ ᱨᱮ ᱢᱤᱫ ᱫᱷᱟᱣ ᱩᱪᱷᱟᱹᱱᱚᱜ ᱠᱟᱱᱟ᱾ ᱪᱟᱞᱟᱣᱮᱱ ᱥᱮᱨᱢᱟ 2 ᱚᱠᱴᱳᱵᱚᱨ 2020 ᱨᱮ ᱯᱩᱭᱞᱩ ᱫᱷᱟᱣ ᱫᱤᱥᱚᱢ ᱦᱚᱲ ᱠᱚ ᱥᱟᱢᱟᱝ ᱨᱮ ᱩᱪᱷᱟᱹᱱ ᱥᱚᱫᱚᱨ ᱞᱮᱱᱟ᱾ ᱚᱱᱟᱛᱮ ᱱᱚᱣᱟ ᱪᱟᱸᱫᱚ ᱨᱮᱱᱟᱜ 2 ᱚᱠᱴᱳᱵᱚᱨ ᱛᱮ ᱱᱚᱣᱟ ᱫᱚ ᱢᱤᱫ ᱥᱮᱨᱢᱟ ᱯᱩᱨᱟᱹᱣ ᱮᱱᱟ᱾ ᱱᱚᱣᱟ ᱢᱤᱫ ᱥᱮᱨᱢᱟ ᱵᱷᱤᱛᱨᱤ ᱨᱮ ᱟᱭᱳ ᱟᱲᱟᱝ ᱤ-ᱯᱟᱛᱷᱟᱢ ᱨᱮ 84 ᱢᱮᱢᱵᱟᱨᱥ ᱚᱱᱚᱞᱤᱭᱟᱹ ᱞᱮᱠᱟ ᱛᱮᱠᱚ ᱥᱮᱞᱮᱫ ᱟᱠᱟᱱᱟ᱾ ᱥᱤᱧᱚᱛ ᱫᱤᱥᱚᱢ ᱨᱤᱱ ᱚᱱᱚᱞᱤᱭᱟᱹ ᱠᱩᱲᱤ ᱠᱚ ᱥᱟᱶ ᱥᱟᱶᱛᱮ ᱵᱟᱦᱨᱮ ᱫᱤᱥᱚᱢ ᱠᱷᱚᱱ ᱦᱚᱸ ᱛᱤᱱᱟᱹᱜ ᱜᱟᱱ ᱠᱩᱲᱤ ᱦᱚᱯᱚᱱ ᱟᱭᱳ ᱟᱲᱟᱝ ᱨᱮᱫᱚ ᱠᱚ ᱥᱮᱞᱮᱫ ᱟᱠᱟᱱᱟ᱾ ᱠᱩᱥᱤ ᱨᱮᱱᱟᱜ ᱠᱟᱛᱷᱟ ᱫᱚ ᱱᱚᱣᱟ ᱜᱮ ᱠᱟᱱᱟ ᱡᱮ ᱟᱭᱳ ᱟᱲᱟᱝ ᱯᱟᱦᱴᱟ ᱠᱷᱚᱱ 34 ᱢᱮᱢᱵᱟᱨᱥ ᱠᱩᱲᱤ ᱵᱚᱭᱦᱟ ᱠᱚ ᱱᱟᱣᱟ ᱚᱱᱚᱞᱤᱭᱟᱹ ᱞᱮᱠᱟᱛᱮ ᱵᱚᱱ ᱧᱟᱢ ᱟᱠᱟᱫ ᱠᱚᱣᱟ᱾ ᱟᱭᱳ ᱟᱲᱟᱝ ᱨᱮᱭᱟᱜ ᱦᱩᱫᱤᱥ ᱦᱚᱸ ᱱᱚᱣᱟ ᱜᱮ ᱠᱟᱱᱟ ᱡᱮ ᱟᱵᱚ ᱥᱟᱶᱛᱟ ᱨᱤᱱ ᱠᱩᱲᱤ ᱦᱚᱯᱚᱱ ᱠᱚ ᱵᱟᱹᱲᱛᱤ ᱠᱷᱚᱱ ᱵᱟᱹᱲᱛᱤ ᱱᱟᱣᱟ ᱚᱱᱚᱞᱤᱭᱟᱹ ᱞᱮᱠᱟᱛᱮ ᱵᱚᱱ ᱩᱫᱽᱜᱟᱹᱣ ᱚᱰᱚᱠ ᱠᱚᱢᱟ᱾ ᱟᱭᱳ ᱟᱲᱟᱝ ᱫᱚ ᱥᱩᱢᱩᱝ ᱢᱤᱫ ᱤ-ᱯᱟᱛᱷᱟᱢ ᱫᱚ ᱵᱟᱝ ᱠᱟᱱᱟ᱾ ᱫᱟᱨᱟᱭ ᱫᱤᱱ ᱨᱮ ᱱᱚᱣᱟ ᱫᱚ ᱠᱩᱲᱤ ᱦᱚᱯᱚᱱ ᱠᱚ ᱞᱟᱹᱜᱤᱫ ᱛᱮ ᱢᱤᱫ ᱜᱟᱶᱛᱟ ᱜᱮ ᱛᱤᱸᱜᱩ ᱠᱮᱴᱮᱡᱚᱜᱼᱟ᱾ ᱱᱤᱛᱚᱜ ᱟᱞᱮ ᱚᱱᱞᱟᱭᱤᱱ ᱦᱚᱛᱮ ᱛᱮ ᱡᱟᱦᱟᱸ ᱜᱮᱞᱮ ᱫᱟᱲᱮ ᱠᱟᱣᱟᱫ ᱠᱟᱹᱢᱤ ᱦᱚᱨᱟ ᱠᱚ ᱛᱤᱱᱟᱹᱜ ᱜᱟᱱ ᱞᱮ ᱮᱛᱚᱦᱚᱵ ᱟᱠᱟᱫᱼᱟ, ᱚᱱᱟ ᱠᱚᱫᱚ ᱦᱩᱭᱩᱜ ᱠᱟᱱᱟ ᱟᱭᱳ ᱟᱲᱟᱝ ᱣᱮᱵᱽᱞᱟᱭᱤᱱ ᱥᱟᱶᱦᱮᱫ ᱟᱠᱷᱲᱟ, ᱟᱭᱳ ᱟᱲᱟᱝ ᱚᱯᱷᱤᱥᱤᱭᱟᱞ ᱤᱭᱩᱴᱤᱭᱩᱵᱽ ᱪᱮᱱᱮᱞ ᱟᱨ ᱟᱭᱳ ᱟᱲᱟᱝ ᱯᱟᱦᱴᱟ ᱠᱷᱚᱱ ᱚᱱᱞᱟᱭᱤᱱ ᱛᱮ ᱚᱞᱪᱤᱠᱤ ᱠᱞᱟᱥ ᱦᱚᱸ ᱦᱩᱭᱩᱜ ᱠᱟᱱᱟ᱾ ᱱᱚᱣᱟ ᱨᱮ ᱡᱟᱦᱟᱸ ᱜᱮ ᱠᱟᱹᱢᱤ ᱦᱚᱨᱟ ᱦᱩᱭᱩᱜ ᱠᱟᱱ, ᱥᱟᱱᱟᱢ ᱚᱱᱚᱞᱤᱭᱟᱹ ᱠᱚᱣᱟᱜ ᱜᱮ ᱞᱟᱯᱷᱟᱝ ᱮᱱᱮᱢ ᱢᱮᱱᱟᱜᱼᱟ᱾ ᱤᱠᱷᱟᱹᱱ ᱟᱭᱳ ᱟᱲᱟᱝ ᱱᱟᱯᱟᱭ ᱛᱮ ᱢᱟᱲᱟᱝ ᱛᱮ ᱞᱟᱦᱟ ᱤᱫᱤ ᱞᱟᱹᱜᱤᱫ ᱛᱮ ᱡᱟᱦᱟᱸᱭ ᱠᱚ ᱱᱚᱣᱟ ᱨᱮ ᱟᱠᱚᱣᱟᱜ ᱫᱟᱢᱟᱱ ᱚᱠᱛᱚ ᱞᱮᱛᱟᱲ ᱠᱚ ᱮᱢ ᱟᱹᱜᱩ ᱟᱠᱟᱫᱼᱟ, ᱩᱱᱠᱩ ᱠᱚᱫᱚ ᱠᱚ ᱦᱩᱭᱩᱜ ᱠᱟᱱᱟ ᱢᱟᱹᱱᱤᱡ ᱥᱟᱞᱦᱚ ᱥᱚᱨᱮᱱ, ᱢᱟᱹᱱᱤᱡ ᱪᱷᱟᱭᱟ ᱢᱟᱱᱰᱤ ᱟᱨ ᱢᱟᱹᱱᱤᱡ ᱪᱤᱱᱢᱚᱭᱤ ᱢᱟᱨᱟᱱᱰᱤ᱾ ᱟᱭᱳ ᱟᱲᱟᱝ ᱨᱮᱭᱟᱜ ᱩᱭᱦᱟᱹᱨ ᱦᱚᱸ ᱱᱚᱣᱟ ᱜᱮ ᱠᱟᱱᱟ ᱡᱮ ᱟᱵᱚᱣᱟᱜ ᱥᱟᱶᱛᱟ ᱨᱤᱱ ᱠᱩᱲᱤ ᱦᱚᱯᱚᱱ ᱠᱚ ᱡᱟᱦᱟᱸᱭ ᱠᱚ ᱟᱠᱚᱣᱟᱜ ᱚᱞ ᱵᱮᱞ ᱯᱚᱛᱚᱵ ᱯᱩᱛᱷᱤ ᱠᱚᱨᱮ ᱵᱟᱠᱚ ᱪᱷᱟᱯᱟ ᱫᱟᱲᱮᱭᱟᱜ ᱠᱟᱱᱟ, ᱩᱱᱠᱩ ᱠᱚ ᱟᱭᱳ ᱟᱲᱟᱝ ᱢᱮᱞᱟᱝᱠᱤ ᱨᱮ ᱫᱟᱣ ᱮᱢ ᱠᱟᱛᱮ ᱟᱠᱚᱣᱟᱜ ᱚᱱᱚᱞ ᱠᱚ ᱫᱤᱥᱚᱢ ᱦᱚᱲ ᱥᱟᱢᱟᱝ ᱨᱮ ᱩᱫᱩᱜ ᱥᱚᱫᱚᱨ ᱨᱮᱱᱟᱜ᱾ ᱟᱭᱳ ᱟᱲᱟᱝ ᱫᱚ ᱠᱩᱲᱤ ᱦᱚᱯᱚᱱ ᱠᱚᱣᱟᱜ ᱢᱤᱫ ᱳᱯᱮᱱ ᱯᱞᱟᱴᱯᱷᱚᱨᱢ ᱠᱟᱱᱟ᱾ ᱚᱱᱟᱛᱮ ᱥᱟᱱᱟᱢ ᱠᱩᱲᱤ ᱦᱚᱯᱚᱱ ᱠᱚᱴᱷᱮᱱ ᱜᱮ ᱱᱮᱦᱚᱨ ᱛᱟᱦᱮᱱ ᱠᱟᱱᱟ, ᱥᱟᱱᱟᱢ ᱠᱚᱜᱮ ᱞᱟᱦᱟ ᱦᱤᱡᱩᱜ ᱛᱟᱵᱚᱱ ᱯᱮ᱾ ᱟᱵᱚᱣᱟᱜ ᱥᱟᱶᱦᱮᱫ ᱦᱩᱱᱟᱹᱨ ᱟᱭᱳ ᱟᱲᱟᱝ ᱢᱮᱞᱟᱝᱠᱤ ᱨᱮ ᱩᱫᱩᱜ ᱥᱚᱫᱚᱨ ᱞᱟᱹᱜᱤᱫ ᱛᱮ ᱜᱚᱨᱚᱡᱽ ᱥᱟᱛᱞᱟᱜ ᱱᱮᱣᱛᱟ ᱵᱚᱱ ᱛᱟᱦᱮᱱ ᱠᱟᱱᱟ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾